ᱟᱥᱟᱢ ᱮᱥᱮᱢᱵᱞᱤ ᱨᱮᱭᱟᱜ ᱫᱩᱯᱲᱩᱵ BTC ᱨᱮ ᱦᱩᱭᱩᱜ ᱞᱟᱦᱟ ᱦᱤᱞᱚᱜ ᱜᱮ ᱨᱟᱡᱽᱫᱚᱝᱜᱚᱞ ᱠᱷᱚᱱ ᱦᱮᱡ ᱮᱱᱟ ᱥᱟᱱᱛᱟᱞ ᱠᱚ ᱞᱟᱹᱜᱤᱫ ᱵᱟᱹᱲᱤᱡ ᱠᱷᱚᱵᱚᱨ᱾ ᱩᱫᱟᱞᱜᱩᱲᱤ ᱡᱤᱞᱟᱹ ᱨᱮᱭᱟᱜ ᱵᱷᱮᱨᱜᱟᱸᱣ ᱟᱛᱳ ᱨᱮ ᱥᱟᱱᱛᱟᱞ ᱦᱚᱯᱚᱱᱟᱜ ᱡᱩᱢᱤ ᱪᱮᱛᱟᱱ ᱞᱟᱜᱟᱣ ᱮᱱᱟ ᱫᱤᱥᱚᱢ ᱪᱟᱞᱟᱣ ᱠᱚᱣᱟᱜ ᱵᱟᱹᱲᱤᱡ ᱱᱚᱡᱚᱨ᱾ ᱠᱷᱚᱵᱚᱨ ᱟᱸᱡᱚᱢ ᱥᱟᱶ ᱛᱮᱜᱮ ᱥᱟᱱᱛᱟᱞ ᱠᱚᱫᱚ ᱟᱠᱚᱣᱟᱜ ᱥᱩᱱᱟᱜᱚᱜᱽ ᱨᱮᱠᱚ ᱮᱦᱚᱵ ᱮᱱᱟ ᱵᱟᱧᱪᱟᱣ ᱨᱮᱭᱟᱜ ᱟᱨᱡᱤ ᱵᱤᱱᱛᱤ᱾ ᱮᱱᱛᱮ ᱱᱚᱣᱟ ᱦᱩᱠᱩᱢ ᱵᱟᱝ ᱥᱟᱦᱟᱲ ᱞᱮᱠᱷᱟᱱ ᱥᱟᱭ ᱥᱟᱭ ᱥᱟᱱᱛᱟᱞ ᱦᱚᱯᱚᱱ ᱠᱚ ᱦᱩᱭᱩᱜᱼᱟ ᱚᱯᱨᱤᱭᱟᱹ ᱦᱚᱲ᱾ ᱩᱫᱟᱞᱜᱩᱲᱤ ᱡᱤᱞᱟᱹ ᱨᱮᱭᱟᱜ ᱵᱷᱮᱨᱜᱟᱸᱣ ᱟᱛᱳ ᱨᱮ ᱥᱟᱱᱛᱟᱞ ᱦᱚᱲ ᱦᱚᱯᱚᱱᱟᱜ ᱦᱟᱥᱟ ᱡᱩᱢᱤ ᱫᱚ ᱟᱥᱟᱢ ᱥᱚᱨᱠᱟᱨ ᱮ ᱨᱮᱡ ᱮᱫ ᱠᱚ ᱠᱟᱱᱟ ᱢᱮᱱᱛᱮ ᱠᱚ ᱞᱟᱹᱭᱮᱫ ᱠᱟᱱᱟ ᱟᱛᱳ ᱦᱚᱲ ᱠᱚ᱾ ᱚᱸᱰᱮᱱ ᱠᱚ ᱦᱚᱲ ᱫᱚ ᱥᱮᱫᱟᱭ ᱠᱷᱚᱱ ᱜᱮ ᱜᱤᱨᱟᱹᱵᱟᱹᱥᱤ ᱟᱠᱟᱱ ᱢᱮᱱᱟᱜ ᱠᱚᱣᱟ ᱟᱨ ᱠᱷᱟᱡᱽᱱᱟ ᱦᱚᱸᱠᱚ ᱮᱢᱮᱫ ᱠᱟᱱᱟ ᱢᱮᱱᱛᱮ ᱠᱚ ᱞᱟᱹᱭᱮᱫ ᱠᱟᱱᱟ᱾ ᱩᱱᱫᱤᱱ ᱦᱚᱲ ᱦᱚᱯᱚᱱ ᱠᱚᱫᱚ ᱵᱚᱰᱚ ᱵᱚᱭᱦᱟ ᱥᱟᱶ ᱛᱮᱜᱮ ᱵᱷᱟᱨᱚᱛ ᱥᱟᱹᱫᱷᱤᱱ ᱞᱟᱦᱟ ᱠᱷᱚᱱ ᱜᱮ ᱢᱮᱱᱟᱜ ᱠᱚᱣᱟ, ᱢᱮᱱᱠᱷᱟᱱ ᱱᱚᱣᱟ ᱦᱟᱥᱟ ᱫᱚ VGR ᱦᱟᱥᱟ ᱠᱟᱱᱟ ᱢᱮᱱᱛᱮ ᱠᱚ ᱞᱟᱹᱭᱮᱫ ᱠᱟᱱᱟ᱾ ᱢᱮᱱᱠᱷᱟᱱ ᱦᱚᱞᱟ ᱩᱫᱟᱞᱜᱩᱲᱤ ᱥᱟᱨᱠᱮᱞ ᱚᱯᱷᱤᱥ ᱨᱮᱱ ᱢᱚᱱᱰᱚᱞ ᱠᱚᱫᱚ ᱢᱮᱪᱚᱜᱼᱟᱜ ᱦᱟᱥᱟ ᱵᱟᱫ ᱠᱟᱛᱮ ᱵᱟᱪᱷᱟᱣ ᱵᱷᱮᱜᱟᱨ ᱠᱟᱛᱮ ᱮᱠᱮᱱ ᱥᱟᱱᱛᱟᱞ ᱠᱚᱣᱟᱜ ᱦᱟᱥᱟ ᱡᱳᱨ ᱡᱚᱵᱚᱥᱛᱤ ᱠᱚ ᱡᱚᱠᱷᱟᱭᱮᱫ ᱠᱟᱱᱟ ᱢᱮᱱᱛᱮ ᱠᱚ ᱞᱟᱹᱭᱮᱫ ᱠᱟᱱᱟ᱾ ᱫᱩᱠ ᱥᱮᱞᱮᱫ ᱟᱥᱟᱢ ᱥᱚᱨᱠᱟᱨ ᱟᱨ BTR ᱥᱚᱨᱠᱟᱨ ᱥᱟᱶᱛᱮ ᱥᱟᱱᱛᱟᱞ ᱠᱚᱨᱮᱱ EM Wilson ᱦᱟᱸᱥᱫᱟᱜ ᱴᱷᱮᱱ ᱵᱟᱧᱪᱟᱣ ᱨᱮᱭᱟᱜ ᱱᱮᱦᱚᱨ ᱠᱚ ᱥᱟᱢᱟᱝ ᱮᱫ ᱠᱟᱱᱟ᱾ ᱩᱫᱟᱞᱜᱩᱲᱤ ᱠᱷᱚᱱᱟᱜ ᱨᱩᱯᱮᱱ ᱨᱟᱡᱽ ᱥᱚᱨᱮᱱᱟᱜ ᱨᱤᱯᱳᱨᱴ, SC live. ᱟᱨ ᱱᱚᱣᱟ ᱫᱚ ᱟᱞᱮᱨᱮᱱ ᱵᱟᱵᱟ ᱛᱟᱠᱚ ᱠᱷᱚᱱ ᱵᱟᱵᱟ ᱛᱟᱠᱚ ᱠᱚ ᱫᱚᱠᱷᱚᱞ ᱟᱹᱜᱩ ᱟᱠᱟᱫ ᱛᱟᱦᱮᱸᱫ ᱱᱚᱣᱟ ᱦᱟᱥᱟ ᱫᱚ᱾ ᱟᱨ ᱱᱚᱣᱟ ᱛᱟᱞᱟᱨᱮ ᱛᱮᱦᱮᱧ ᱞᱮ ᱧᱮᱞ ᱠᱮᱜᱼᱟ ᱞᱮ ᱡᱮ ᱥᱚᱨᱠᱟᱨ ᱡᱩᱫᱤ ᱚᱱᱠᱟᱱᱟᱜ ᱟᱡ ᱰᱮᱵᱷᱞᱚᱯ ᱞᱟᱹᱜᱤᱫ ᱡᱟᱭᱜᱟᱭ ᱵᱮᱱᱟᱣᱟ ᱥᱮ ᱡᱟᱭᱜᱟᱭ ᱩᱰᱩᱠ ᱡᱚᱝᱟᱱ ᱠᱟᱱᱟ, ᱱᱚᱣᱟ ᱨᱮᱱᱟᱜ ᱤᱭᱟᱹ ᱫᱚ ᱚᱠᱟᱴᱟᱜ ᱫᱚ ᱡᱟᱭᱜᱟᱭ ᱩᱰᱩᱠᱮᱫ ᱠᱟᱱ, ᱱᱚᱣᱟ ᱟᱞᱮ ᱛᱤᱥ ᱨᱮᱦᱚᱸ ᱵᱟᱞᱮ ᱪᱟᱞᱟᱣ ᱦᱚᱪᱚᱣᱟᱜᱼᱟ᱾ ᱪᱮᱫᱟᱜ ᱥᱮ ᱛᱮᱦᱮᱧ ᱚᱠᱟᱴᱟᱜ ᱟᱡ ᱰᱮᱵᱷᱞᱚᱯ ᱮ ᱜᱚᱴᱟᱣ ᱟᱠᱟᱫ ᱠᱷᱟᱡ, ᱚᱠᱟᱨᱮ ᱠᱷᱟᱹᱞᱤ ᱡᱟᱭᱜᱟ ᱢᱮᱱᱟᱜᱼᱟ, ᱚᱸᱰᱮ ᱡᱮᱢᱚᱱᱮ ᱰᱮᱵᱷᱞᱚᱯ ᱛᱟᱭ ᱟᱨ ᱚᱸᱰᱮ ᱡᱮᱢᱚᱱᱮ ᱵᱮᱱᱟᱣ, ᱡᱟᱦᱟᱱᱟᱜ ᱥᱠᱤᱢ ᱜᱮ ᱦᱤᱡᱩᱜ ᱠᱟᱱ, ᱚᱱᱟ ᱡᱮᱢᱚᱱ ᱚᱱᱟ ᱥᱠᱤᱢ ᱚᱸᱰᱮ ᱵᱚᱦᱟᱣ ᱛᱮ ᱟᱡ BTC develop ᱢᱟ᱾ ᱢᱮᱱᱠᱷᱟᱱ ᱦᱚᱲ ᱚᱲᱟᱜ ᱨᱟᱹᱯᱩᱫ ᱠᱟᱛᱮ ᱥᱮ ᱢᱤᱫ ᱵᱟᱨ ᱵᱤᱜᱷᱟᱹ ᱠᱚ ᱫᱚᱠᱷᱚᱞ ᱠᱟᱣᱱᱟ, ᱚᱱᱟ ᱠᱚ ᱩᱱᱠᱩ ᱠᱚ ᱚᱱᱟ ᱠᱚᱨᱮ ᱠᱷᱚᱱ ᱠᱚ ᱪᱟᱥ ᱠᱟᱛᱮ ᱠᱚ ᱡᱚᱢ ᱮᱫᱟ᱾ ᱛᱚ ᱚᱱᱟ ᱠᱚᱨᱮ ᱠᱷᱚᱱ ᱚᱪᱚᱜ ᱠᱟᱛᱮ ᱡᱮᱢᱚᱱ ᱟᱡ ᱰᱮᱵᱷᱞᱚᱯ ᱫᱚ ᱵᱮᱱᱟᱣᱮᱫ ᱠᱟᱱ, ᱱᱚᱣᱟ ᱫᱚ ᱥᱚᱢᱵᱷᱚᱵ ᱵᱟᱝ ᱠᱟᱱᱟ ᱟᱨ ᱵᱟᱞᱮ ᱦᱩᱭ ᱦᱚᱪᱚᱣᱟᱜᱼᱟ ᱟᱨ ᱵᱟᱞᱮ ᱟᱸᱜᱚᱪ ᱫᱟ᱾ ᱱᱚᱣᱟ ᱡᱟᱭᱜᱟ ᱨᱮ ᱟᱞᱮ ᱢᱮᱱᱟᱜ ᱞᱮᱭᱟ 1945 ᱥᱚᱱ ᱠᱷᱚᱱ ᱞᱟᱦᱟ ᱜᱮ᱾ ᱦᱮᱸ, ᱟᱨ ᱠᱷᱟᱡᱽᱱᱟ ᱫᱚᱞᱮ ᱮᱢ ᱮᱫᱟ 1965 ᱥᱚᱱ ᱠᱷᱚᱱᱟᱜ ᱫᱚ ᱮᱠ ᱨᱟᱭᱤᱴ ᱠᱷᱟᱡᱽᱱᱟ ᱠᱟᱱ ᱛᱟᱞᱮᱭᱟ᱾ ᱚᱱᱟ ᱨᱮᱱᱟᱜ ᱯᱨᱚᱢᱟᱱ ᱯᱚᱛᱨᱚ ᱦᱚᱸ ᱢᱮᱱᱟᱜ ᱛᱟᱞᱮᱭᱟ᱾ ᱟᱨ ᱡᱩᱫᱤ ᱦᱚᱸ ᱥᱚᱨᱠᱟᱨ ᱡᱮᱫᱮᱢᱟ ᱢᱮᱱᱫᱟ ᱱᱚᱣᱟ ᱦᱟᱥᱟ ᱫᱚ ᱥᱚᱨᱠᱟᱨ ᱨᱮᱭᱟᱜ ᱦᱟᱥᱟ ᱠᱟᱱᱟ, ᱢᱮᱱᱠᱷᱟᱱ ᱚᱱᱟ ᱨᱮᱱᱟᱜ ᱵᱤᱯᱚᱨᱤᱛ ᱛᱮ ᱪᱮᱫᱟᱜ ᱥᱚᱨᱠᱟᱨ ᱫᱚ ᱠᱷᱟᱡᱽᱱᱟ ᱦᱟᱛᱟᱣ ᱨᱮᱱᱟᱜ ᱡᱟᱹᱨᱩᱲ ᱛᱟᱦᱮᱸ ᱠᱟᱱ ᱛᱟᱭᱟ? ᱠᱷᱟᱡᱽᱱᱟ ᱠᱮᱫ ᱞᱚᱜᱮ ᱞᱚᱜᱮ ᱛᱮ ᱚᱱᱟ ᱢᱤᱫᱴᱮᱱ ᱥᱚᱨᱠᱟᱨᱟᱜ ᱵᱷᱩᱞ ᱠᱟᱱᱟ᱾ ᱠᱷᱟᱡᱽᱱᱟ ᱨᱮᱱᱟᱜ ᱡᱟᱹᱨᱩᱲ ᱵᱟᱝ ᱛᱟᱦᱮᱸ ᱞᱮᱱᱟ᱾ ᱛᱚ ᱱᱤᱛ ᱪᱮᱫ ᱞᱮᱠᱟᱭ ᱠᱷᱚᱡᱽ ᱠᱚᱜᱼᱟ ᱚᱱᱠᱟᱭ ᱤᱫᱤ ᱫᱟᱲᱮ ᱠᱮᱭᱟ᱾ ᱱᱤᱛᱚᱜ ᱠᱷᱟᱡᱽᱱᱟ ᱯᱮ ᱮᱢ ᱠᱮᱫᱟ? ᱱᱤᱛ ᱟᱞᱮ 2019 ᱦᱟᱹᱵᱤᱡ ᱫᱚ ᱠᱷᱟᱡᱽᱱᱟ ᱞᱮ ᱮᱢ ᱢᱩᱪᱟᱹᱫ ᱟᱠᱟᱫᱼᱟ᱾ ᱤᱱᱟᱹ ᱠᱷᱚᱱ 19 ᱥᱚᱱ ᱠᱷᱚᱱᱟᱜ ᱫᱚ ᱵᱚᱱᱫᱚ ᱢᱮᱱᱟᱜᱼᱟ, ᱵᱚᱱᱫᱚ ᱟᱠᱟᱫᱼᱟ ᱠᱚ᱾ ᱛᱤᱱᱟᱹᱜ ᱜᱟᱱ ᱱᱚᱰᱮ ᱜᱷᱟᱨᱚᱸᱡᱽ ᱢᱮᱱᱟᱜᱼᱟ ᱱᱚᱣᱟ ᱟᱹᱛᱩ ᱨᱮ? ᱱᱚᱣᱟ ᱟᱹᱛᱩ ᱨᱮ ᱜᱷᱟᱨᱚᱸᱡᱽ ᱫᱚ 60-70 ᱜᱷᱟᱨᱚᱸᱡᱽ ᱫᱚ ᱢᱮᱱᱟᱜ ᱞᱮᱭᱟ᱾ ᱢᱟᱱᱮ ᱱᱤᱛ ᱦᱟᱹᱵᱤᱡ ᱛᱮ ᱠᱤᱪᱷᱩᱢᱟᱱ ᱫᱚ ᱵᱟᱠᱚ ᱵᱷᱮᱜᱟᱨ ᱩᱛᱟᱹᱨ ᱟᱠᱟᱱ ᱛᱟᱞᱮᱭᱟ, ᱢᱟᱱᱮ ᱥᱟᱢᱟᱝ ᱴᱷᱤᱠ ᱠᱟᱜᱼᱟ ᱠᱚ, ᱛᱚ 60 ᱜᱷᱟᱨᱚᱸᱡᱽ ᱫᱚ ᱢᱮᱱᱟᱜ ᱞᱮᱭᱟ᱾ ᱥᱚᱨᱠᱟᱨ ᱴᱷᱮᱱ ᱪᱮᱫ ᱯᱮ ᱱᱮᱦᱚᱨᱚᱜᱼᱟ? ᱥᱚᱨᱠᱟᱨ ᱴᱷᱮᱱ ᱱᱤᱭᱟᱹ ᱜᱮᱞᱮ ᱱᱮᱦᱚᱨᱚᱜ ᱠᱟᱱᱟ, ᱡᱮᱢᱚᱱ ᱡᱟᱜᱮ ᱚᱠᱟᱴᱟᱜ ᱫᱚ ᱦᱟᱥᱟ ᱡᱟᱭᱜᱟ ᱢᱮᱱᱟᱜ ᱛᱟᱞᱮ, ᱱᱤᱭᱟᱹ ᱡᱮᱢᱚᱱ ᱟᱞᱚᱭ ᱚᱱᱠᱟᱭ ᱛᱟᱞᱮ, ᱟᱞᱚᱭ ᱫᱚᱠᱷᱚᱞ ᱛᱟᱞᱮ᱾ ᱱᱤᱭᱟᱹ ᱨᱮ ᱟᱞᱮ ᱪᱟᱥ ᱠᱟᱛᱮ ᱞᱮ ᱟᱹᱥᱩᱞᱚᱜ ᱠᱟᱱᱟ, ᱟᱨ ᱡᱮᱢᱚᱱ ᱢᱚᱡᱽ ᱛᱮ ᱟᱡ ᱛᱟᱞᱟ ᱨᱮᱜᱮ ᱫᱚᱦᱚ ᱠᱟᱞᱮ ᱢᱟ, ᱱᱤᱭᱟᱹ ᱜᱮ᱾ ᱟᱨ ᱥᱟᱶᱛᱮ ᱱᱮᱦᱚᱨ ᱛᱟᱦᱮᱱᱚᱜ ᱠᱟᱱᱟ, ᱟᱵᱚᱨᱮᱱ EM BTC ᱨᱮᱱ ᱢᱮᱱᱟᱭᱟ ᱢᱟᱱᱚᱛᱟᱱ ᱩᱭᱤᱞᱥᱚᱱ ᱦᱟᱸᱥᱫᱟ ᱢᱟᱦᱟᱥᱚᱭ, ᱛᱚ ᱩᱱᱤ ᱦᱚᱸ ᱡᱮᱢᱚᱱ ᱱᱚᱣᱟ ᱨᱮᱭᱟᱜ ᱥᱚᱢᱟᱫᱷᱟᱱ ᱫᱚᱭ ᱦᱮᱡ ᱠᱟᱛᱮ ᱡᱮᱢᱚᱱᱮ ᱥᱚᱢᱟᱫᱷᱟᱱ ᱦᱚᱴᱚ ᱠᱟᱜ ᱢᱟ᱾ ᱵᱟᱲᱟᱭ ᱧᱟᱢ ᱠᱟᱱᱟ ᱱᱚᱰᱮ ᱫᱷᱟᱫᱽᱨᱟ ᱦᱚᱸ ᱢᱮᱱᱟᱜ ᱠᱚᱣᱟ, ᱢᱮᱱᱠᱷᱟᱱ ᱫᱷᱟᱫᱽᱨᱟ ᱫᱚ ᱵᱟᱠᱚ ᱮᱵᱷᱤᱠᱥᱚᱱᱮᱫ ᱠᱚᱣᱟ᱾ ᱫᱷᱟᱫᱽᱨᱟ ᱫᱚ ᱵᱟᱠᱚ ᱮᱵᱷᱤᱠᱥᱚᱱᱮᱫ ᱠᱚᱣᱟ, ᱠᱷᱟᱹᱞᱤ ᱦᱚᱲ ᱛᱟᱞᱟ ᱨᱮᱜᱮ, ᱦᱚᱲ ᱪᱮᱛᱟᱱ ᱨᱮᱜᱮ ᱮᱵᱷᱤᱠᱥᱚᱱ ᱪᱟᱞᱟᱜ ᱠᱟᱱᱟ᱾ ᱤᱧᱟᱹᱜ ᱧᱩᱛᱩᱢ ᱫᱚ ᱢᱤᱥᱴᱟᱨ ᱫᱟᱱᱤᱭᱮᱞ ᱦᱮᱢᱵᱨᱚᱢ ᱟᱨ ᱟᱹᱛᱩ ᱵᱷᱮᱨᱜᱟᱸᱣ᱾ ᱟᱨ ᱱᱚᱣᱟ ᱵᱷᱮᱨᱜᱟᱸᱣ ᱨᱮ ᱵᱚᱱᱚᱵᱟᱥ ᱠᱟᱛᱮ ᱛᱮᱦᱮᱧ ᱟᱭᱢᱟ ᱫᱤᱱ ᱵᱚ ᱦᱩᱭ ᱟᱠᱟᱱᱟ᱾ ᱢᱮᱱᱠᱷᱟᱱ ᱛᱮᱦᱮᱧ ᱱᱚᱰᱮ ᱵᱚᱱ ᱡᱟᱨᱣᱟ ᱟᱠᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱡᱟᱨᱣᱟ ᱟᱠᱟᱱ ᱨᱮᱭᱟᱜ ᱡᱚᱥ ᱟᱨ ᱢᱚᱛᱞᱚᱵ ᱛᱮᱫ ᱫᱚ ᱡᱚᱛᱚ ᱦᱚᱲ ᱵᱚᱱ ᱵᱩᱡᱷᱟᱹᱣ ᱟᱠᱟᱫ ᱨᱮᱦᱚᱸ, ᱮᱱᱦᱚᱸᱧ ᱞᱟᱹᱭ ᱟᱵᱚᱱ ᱠᱟᱱᱟ ᱡᱮ ᱟᱵᱚᱨᱮᱱ ᱜᱚ ᱵᱟᱵᱟ ᱛᱮᱦᱮᱧ ᱱᱚᱰᱮ 45 ᱥᱟᱞ ᱠᱷᱚᱱ ᱞᱟᱦᱟ ᱠᱷᱚᱱ ᱢᱮᱱᱟᱜ ᱠᱚ ᱛᱟᱵᱚᱱᱟ᱾ ᱟᱨ ᱱᱚᱣᱟ ᱟᱹᱰᱤ ᱠᱟᱡᱟᱠ ᱜᱟᱡᱟᱲ ᱛᱟᱦᱮᱸ ᱠᱟᱱᱟ, ᱟᱨ ᱠᱟᱠᱮᱲ ᱜᱟᱡᱟᱲ ᱠᱚ ᱛᱟᱦᱮᱸ ᱠᱟᱱᱟ, ᱟᱨ ᱠᱩᱞ ᱛᱟᱹᱨᱩᱵ ᱦᱚᱸᱠᱚ ᱛᱟᱦᱮᱸ ᱠᱟᱱᱟ᱾ ᱩᱱᱠᱩ ᱠᱚᱠᱚ ᱞᱟᱜᱟ ᱠᱮᱫ ᱠᱚ ᱛᱟᱵᱚᱱᱟ, ᱟᱨ ᱩᱱᱠᱩ ᱠᱚ ᱞᱟᱜᱟ ᱠᱟᱛᱮᱫ ᱟᱨ ᱚᱸᱰᱮ ᱠᱚ ᱵᱚᱱᱚᱵᱟᱥ ᱮᱱᱟ ᱠᱚ᱾ ᱟᱨ ᱵᱚᱱᱚᱵᱟᱥ ᱠᱟᱛᱮᱫ ᱱᱚᱜᱼᱚᱭ ᱟᱵᱚ ᱱᱚᱰᱮ ᱵᱚᱱ ᱦᱟᱲᱟᱢᱚᱜ ᱠᱟᱱᱟ, ᱟᱨ ᱮᱱᱦᱚᱸ ᱩᱱᱟᱹᱜ ᱫᱤᱱ ᱟᱵᱚ ᱪᱤᱞᱤ ᱦᱚᱸ ᱵᱟᱠᱚ ᱪᱤᱠᱟ ᱞᱮᱫ ᱵᱚᱱᱟ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ, ᱛᱤᱦᱤᱧ ᱫᱚ ᱱᱚᱜᱼᱚᱭ ᱟᱵᱚ ᱪᱮᱛᱟᱱ ᱨᱮ ᱱᱩᱠᱩ ᱵᱨᱤᱴᱤᱥ ᱨᱮᱱ ᱫᱚ, ᱥᱮ ᱵᱚᱱ ᱢᱮᱱ ᱠᱮᱭᱟ ᱱᱩᱠᱩ ᱵᱚᱨᱚ ᱠᱚᱫᱚ, ᱥᱮ ᱱᱚᱣᱟ ᱟᱥᱟᱢ ᱥᱚᱨᱠᱟᱨ ᱫᱚ ᱪᱮᱫᱟᱜ ᱫᱚ ᱟᱵᱚ ᱪᱮᱫᱟᱜ ᱮ ᱱᱚᱝᱠᱟᱭᱮᱫ ᱵᱚᱱᱟ? ᱡᱮ 50% ᱦᱟᱥᱟ ᱫᱚ ᱟᱯᱮ ᱮᱢᱟᱣ ᱞᱮᱜᱮ ᱦᱩᱭᱩᱜ ᱛᱟᱯᱮᱭᱟ᱾ ᱢᱮᱱᱠᱷᱟᱱ ᱟᱵᱚ ᱡᱩᱫᱤ ᱩᱱᱠᱩ ᱵᱚᱱ ᱮᱢᱟᱣ ᱠᱚ ᱠᱷᱟᱱ, ᱛᱚᱵᱮ ᱮᱸᱰᱮᱠᱷᱟᱱ ᱟᱵᱚᱨᱮᱱ ᱜᱤᱫᱟᱹᱨ ᱯᱤᱫᱟᱹᱨ ᱠᱚ ᱢᱮᱱᱟᱜ ᱠᱚ ᱛᱟᱵᱚᱱᱟ, ᱛᱚ ᱚᱠᱟᱴᱟᱜ ᱫᱚ ᱩᱱᱠᱩ ᱵᱚᱱ ᱮᱢᱟᱣ ᱠᱚᱣᱟ ᱟᱨ ᱚᱠᱟᱴᱟᱜ ᱫᱚ ᱟᱵᱚᱨᱮᱱ ᱜᱤᱫᱟᱹᱨ ᱯᱤᱫᱟᱹᱨ ᱵᱚᱱ ᱟᱹᱥᱩᱞ ᱠᱚᱣᱟ, ᱱᱚᱣᱟ ᱜᱮ ᱟᱹᱰᱤ ᱥᱚᱢᱚᱥᱥᱟ ᱨᱮᱵᱚᱱ ᱯᱟᱲᱟᱣ ᱟᱠᱟᱱᱟ᱾ ᱚᱱᱟᱛᱮ ᱵᱤᱴᱤᱟᱨ ᱥᱚᱨᱠᱟᱨ ᱵᱚᱱ ᱱᱮᱦᱚᱨᱟᱭᱟ, ᱡᱮᱢᱚᱱ ᱱᱚᱣᱟ ᱟᱵᱚ ᱵᱚᱱ ᱫᱚᱠᱷᱚᱞ ᱠᱟᱜ ᱦᱟᱥᱟ ᱫᱚ ᱡᱮᱢᱚᱱ ᱢᱮᱭᱟᱫᱤ ᱠᱟᱛᱟ ᱵᱚᱱ, ᱟᱨ ᱱᱚᱰᱮ ᱠᱷᱚᱱ ᱫᱚ ᱡᱮᱢᱚᱱ ᱟᱞᱚ ᱜᱮ, ᱡᱮᱢᱚᱱ ᱫᱟᱭᱟ ᱠᱟᱛᱮᱫ ᱟᱞᱚᱭ, ᱟᱵᱚᱨᱮᱱ ᱤᱮᱢ ᱢᱮᱱᱟᱭ ᱛᱟᱵᱚᱱᱟ ᱩᱞᱤᱥᱚᱱ ᱦᱟᱸᱥᱫᱟ, ᱩᱱᱤ ᱫᱚ ᱚᱸᱰᱮ ᱦᱮᱡ ᱠᱟᱛᱮ ᱡᱮᱢᱚᱱ ᱥᱚᱢᱟᱫᱷᱟᱱ ᱠᱟᱛᱟ ᱵᱚᱱ ᱡᱮᱢᱚᱱ ᱚᱸᱰᱮ ᱚᱱᱟ ᱦᱟᱥᱟ ᱵᱟᱵᱚᱫ ᱛᱮ᱾ ᱵᱟᱠᱷᱟᱡ ᱫᱚ ᱛᱮᱦᱮᱧ ᱟᱵᱚ ᱩᱱᱠᱩ ᱠᱚᱴᱷᱮᱱ ᱜᱮ ᱵᱟᱵᱚᱱ ᱨᱟᱜ ᱥᱟᱰᱮ ᱞᱮᱠᱷᱟᱡ ᱟᱵᱚᱣᱟᱜ ᱫᱩᱨᱫᱚᱥᱟ ᱫᱚ ᱪᱤᱠᱟᱹ ᱛᱮᱠᱚ ᱵᱟᱰᱟᱭ ᱫᱟᱲᱮᱭᱟᱜᱼᱟ? ᱟᱫᱚ ᱩᱱᱠᱩ ᱠᱚ ᱡᱮᱢᱚᱱ ᱟᱵᱚ ᱠᱚ ᱵᱮᱸᱜᱮᱫ ᱛᱟᱞᱟ ᱵᱚᱱ ᱥᱮᱫ ᱛᱮ, ᱡᱮᱢᱚᱱ ᱱᱚᱣᱟ ᱠᱚ ᱥᱚᱢᱟᱫᱷᱟᱱ ᱠᱟᱛᱟ ᱵᱚᱱ, ᱟᱨ ᱟᱥᱟᱢ ᱥᱚᱨᱠᱟᱨ ᱴᱷᱮᱱ ᱠᱷᱚᱱ ᱡᱮᱢᱚᱱ ᱢᱮᱭᱟᱫᱤ ᱯᱟᱴᱟ ᱞᱟᱹᱜᱤᱫ ᱡᱮᱢᱚᱱ ᱵᱚᱱ ᱠᱚ ᱟᱹᱫᱟᱹᱭᱟᱵᱚᱱ᱾ ᱟᱵᱚᱣᱟᱜ ᱱᱮᱦᱚᱨ ᱫᱚ ᱱᱤᱭᱟᱹ ᱠᱟᱱ ᱜᱮᱭᱟ, ᱟᱨ ᱱᱤᱭᱟᱹ ᱠᱷᱚᱱ ᱪᱮᱫ ᱵᱟᱹᱲᱛᱤ ᱵᱚᱱ ᱢᱮᱱᱟ? ᱮᱱᱛᱮᱫ ᱟᱵᱚ ᱢᱟ ᱟᱹᱰᱤ ᱫᱤᱱ ᱨᱮᱱ ᱵᱟᱥᱤᱱᱫᱟ ᱦᱚᱲ ᱠᱟᱱ ᱜᱮᱭᱟᱵᱚᱱ, ᱛᱮᱦᱮᱧ ᱡᱮ ᱛᱷᱚᱲᱟ ᱫᱤᱱ ᱵᱚᱱ ᱦᱩᱭ ᱟᱠᱟᱱ, ᱟᱨ ᱚᱱᱠᱟ ᱞᱮᱠᱟ ᱱᱚᱣᱟ ᱫᱚ ᱯᱷᱚᱨᱮᱥᱴ ᱵᱷᱤᱞᱮᱡᱽ ᱦᱚᱸ ᱵᱟᱝ ᱠᱟᱱ ᱛᱟᱵᱚᱱᱟ᱾ ᱯᱷᱚᱨᱮᱥᱴ ᱵᱷᱤᱞᱮᱡᱽ ᱛᱟᱦᱮᱱ ᱠᱷᱟᱱ ᱫᱚ ᱢᱤᱫᱴᱮᱡ, ᱟᱹᱰᱤ ᱟᱭᱢᱟ ᱟᱭᱢᱟ ᱡᱟᱭᱜᱟ ᱨᱮ ᱯᱷᱚᱨᱮᱥᱴ ᱵᱷᱤᱞᱮᱡᱽ ᱨᱮᱱ ᱠᱚ ᱢᱮᱱᱟᱜ ᱠᱚᱣᱟ, ᱠᱤᱱᱛᱩ ᱚᱱᱟ ᱫᱚᱥᱟ ᱵᱟᱝ ᱦᱩᱭ ᱠᱟᱱ ᱛᱟᱠᱚᱣᱟ᱾ ᱢᱮᱱᱠᱷᱟᱱ ᱟᱵᱚ ᱛᱮᱦᱮᱧ ᱠᱷᱟᱡᱽᱱᱟ ᱵᱚᱱ ᱮᱢ ᱠᱟᱜᱼᱟ ᱩᱱᱟᱹᱜ ᱫᱤᱱ, ᱪᱤᱠᱟᱹᱛᱮ ᱱᱚᱣᱟ ᱫᱚᱥᱟ ᱦᱩᱭᱩᱜ ᱠᱟᱱ ᱛᱟᱵᱚᱱᱟ? ᱱᱚᱣᱟ ᱫᱚᱥᱟ ᱫᱚ ᱦᱩᱭᱩᱜ ᱨᱮᱭᱟᱜ ᱡᱟᱹᱨᱩᱲ ᱵᱟᱝ ᱠᱟᱱᱟ᱾ ᱟᱫᱚ ᱮᱸᱰᱮᱠᱷᱟᱱ ᱵᱩᱡᱷᱟᱹᱜ ᱠᱟᱱᱟ ᱡᱮ ᱟᱵᱚ ᱪᱮᱛᱟᱱ ᱨᱮ ᱥᱟᱹᱨᱤᱜᱮ ᱱᱩᱠᱩ ᱵᱤᱴᱤᱟᱨ ᱥᱚᱨᱠᱟᱨ ᱫᱚ ᱯᱟᱥᱮᱡ ᱵᱟᱹᱲᱤᱡ ᱱᱚᱡᱚᱨ ᱢᱮᱱᱟᱜ ᱛᱟᱭᱟ, ᱱᱚᱣᱟ ᱤᱧᱤᱧ ᱵᱩᱡᱷᱟᱹᱣ ᱫᱟᱲᱮᱭᱟᱜ ᱠᱟᱱᱟ᱾ ᱟᱵᱚ ᱥᱟᱱᱛᱟᱲ ᱠᱚ ᱛᱟᱞᱟᱨᱮ ᱱᱚᱣᱟ ᱵᱟᱹᱲᱤᱡ ᱱᱚᱡᱚᱨ ᱢᱮᱱᱟᱜ ᱛᱟᱭ ᱥᱮᱫ ᱛᱮ ᱡᱮ ᱟᱵᱚ ᱫᱚᱭ ᱱᱚᱝᱠᱟᱭᱮᱫ ᱵᱚᱱᱟ᱾